ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱡᱚᱦᱟᱨ ᱛᱟᱦᱮᱱᱟ᱾ ᱟᱨ ᱢᱤᱫᱴᱟᱝ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱧᱮᱞ ᱫᱟᱯᱮ ᱤᱧᱟᱹᱜ ᱵᱮᱠ ᱥᱟᱭᱤᱰ ᱠᱷᱚᱱᱟᱜ ᱱᱚᱛᱮ ᱫᱚ ᱡᱷᱟᱲᱜᱨᱟᱢ ᱠᱷᱚᱱᱟᱜ ᱱᱚᱛᱮ ᱵᱟᱥ ᱪᱟᱞᱟᱜ ᱠᱟᱱᱟ, ᱱᱚᱛᱮ ᱥᱤᱞᱫᱟᱹ, ᱵᱮᱞᱯᱟᱦᱟᱲᱤ, ᱦᱟᱱᱛᱮ ᱯᱷᱩᱞᱠᱩᱥᱢᱟᱹ, ᱨᱟᱢᱜᱚᱲ, ᱥᱟᱨᱮᱝᱜᱟ, ᱦᱟᱱᱛᱮ ᱪᱟᱞᱟᱜ ᱠᱟᱱᱟ ᱵᱟᱱᱫᱽᱣᱟᱱ, ᱯᱩᱨᱩᱞᱤᱭᱟᱹ᱾ ᱢᱟᱱᱮ ᱠᱟᱹᱴᱤᱡ ᱤᱧ ᱩᱫᱩᱜ ᱟᱯᱮ ᱠᱟᱱ ᱛᱟᱵᱚᱱᱟ, ᱪᱚᱞᱚ᱾ ᱱᱚᱜᱼᱚᱭ ᱛᱚᱨᱟ ᱱᱚᱛᱮ ᱫᱚ, ᱚᱱᱛᱮ ᱫᱚ ᱡᱷᱟᱲᱜᱨᱟᱢ ᱥᱮᱫ ᱠᱷᱚᱱᱟᱜ ᱡᱟᱦᱟᱸ ᱜᱟᱹᱰᱤ ᱦᱤᱡᱩᱜ ᱠᱟᱱᱟ᱾ ᱟᱨ ᱱᱚᱜᱼᱚᱭ ᱯᱮ ᱧᱮᱞ ᱮᱫᱟ, ᱱᱚᱣᱟ ᱫᱚ ᱦᱩᱭᱩᱜ ᱠᱟᱱᱟ ᱠᱟᱠᱩ ᱥᱴᱚᱯᱮᱡᱽ᱾ ᱢᱟᱱᱮ ᱱᱚᱜᱼᱚᱭ ᱱᱚᱣᱟ ᱡᱟᱭᱜᱟ ᱯᱮ ᱧᱮᱞ ᱮᱫᱟ, ᱱᱚᱣᱟ ᱫᱚ ᱠᱟᱠᱩ ᱥᱴᱚᱯᱮᱡᱽ᱾ ᱤᱧ ᱫᱚ ᱱᱤᱛᱚᱜ ᱠᱟᱠᱩ ᱥᱴᱚᱯᱮᱡᱽ ᱨᱤᱧ ᱛᱤᱸᱜᱩ ᱟᱠᱟᱱᱟ ᱟᱨᱠᱤ, ᱵᱟᱥ ᱥᱴᱮᱱᱰ ᱨᱮ᱾ ᱟᱨ ᱱᱚᱰᱮ ᱠᱷᱚᱱᱟᱜ ᱜᱮ ᱱᱟᱜ ᱠᱷᱟᱱ ᱱᱚᱜᱼᱚ ᱱᱚᱛᱮ ᱱᱚᱣᱟ ᱡᱚᱡᱚᱢ ᱛᱤ ᱥᱮᱱ ᱱᱚᱜᱼᱚᱭ ᱱᱩᱠᱩ ᱦᱚᱲ ᱠᱚᱠᱚ ᱟᱬᱜᱚ ᱨᱟᱠᱟᱵ ᱠᱟᱱ ᱫᱚ, ᱚᱸᱰᱮ ᱠᱷᱚᱱᱟᱜ ᱠᱷᱟᱱ ᱤᱧ ᱵᱟᱵᱟ ᱛᱟᱠᱚ ᱥᱮᱫ ᱪᱟᱞᱟᱜ ᱦᱩᱭᱩᱜᱼᱟ᱾ ᱟᱹᱰᱤ ᱜᱟᱱ ᱜᱟᱛᱮ ᱠᱚᱠᱚ ᱞᱟᱹᱭ ᱜᱮᱭᱟ, "ᱫᱤᱫᱤ, ᱚᱠᱟ ᱨᱮᱛᱟᱢ ᱚᱲᱟᱜ, ᱡᱟᱱᱟᱢ ᱚᱲᱟᱜ?" ᱟᱨᱠᱤ᱾ ᱟᱨ ᱱᱚᱛᱮ ᱫᱚ ᱦᱟᱱᱛᱮ ᱛᱟᱦᱚᱞᱮ ᱵᱟᱥ ᱪᱟᱞᱟᱜ ᱠᱟᱱᱟ, ᱡᱟᱦᱟᱸ ᱯᱮ ᱧᱮᱞ ᱧᱟᱢ ᱮᱫᱟ, ᱵᱮᱞᱯᱟᱦᱟᱲᱤ, ᱥᱤᱞᱫᱟᱹ, ᱦᱟᱱᱛᱮ ᱯᱷᱩᱞᱠᱩᱥᱢᱟᱹ, ᱨᱟᱭᱯᱩᱨ, ᱵᱟᱸᱠᱩᱲᱟ, ᱥᱟᱨᱮᱝᱜᱟ, ᱵᱟᱱᱫᱽᱣᱟᱱ, ᱚᱱᱛᱮ ᱪᱟᱞᱟᱜ ᱠᱟᱱᱟ᱾ ᱱᱚᱣᱟ ᱥᱚᱡᱷᱮ ᱚᱱᱟ ᱵᱟᱥ ᱫᱚ ᱟᱨᱠᱤ᱾ ᱟᱹᱰᱤ ᱦᱚᱲ ᱠᱚᱢᱮᱱᱴ ᱠᱟᱛᱮ ᱠᱚ ᱞᱟᱹᱭ ᱜᱮᱭᱟ ᱠᱚ, "ᱫᱤᱫᱤ, ᱚᱠᱟᱨᱮ ᱚᱲᱟᱜ?" ᱟᱨᱠᱤ᱾ ᱟᱨ ᱚᱲᱟᱜ ᱫᱚ ᱵᱚᱞᱛᱮ ᱫᱚ ᱱᱚᱣᱟ ᱫᱚ ᱤᱧ ᱫᱚ ᱡᱟᱱᱟᱢ ᱚᱲᱟᱜ ᱤᱧ ᱪᱟᱞᱟᱜ ᱠᱟᱱᱟ᱾ ᱛᱮᱦᱮᱧ ᱫᱚ ᱥᱟᱹᱨᱫᱤ, ᱢᱟᱱᱮ, ᱱᱚᱣᱟ ᱢᱟᱜ ᱢᱚᱬᱮ ᱠᱟᱱᱟ ᱠᱚ, ᱛᱮᱦᱮᱧ ᱫᱚ ᱥᱟᱹᱨᱫᱤ ᱛᱟᱠᱚ, ᱛᱚ ᱚᱸᱰᱮ ᱜᱮ ᱪᱟᱞᱟᱜ ᱦᱩᱭᱩᱜ ᱠᱟᱱᱟ᱾ ᱟᱨ ᱪᱮᱫ ᱞᱮᱠᱟ ᱟᱹᱰᱤ ᱜᱟᱱ ᱜᱚᱨᱚᱢ ᱠᱟᱱᱟ᱾ ᱟᱫᱚ ᱡᱮᱦᱮᱛᱩ ᱟᱭᱳ ᱢᱮᱱᱟᱭᱟ, ᱟᱭᱳ ᱱᱟᱜ ᱠᱷᱟᱱ ᱠᱟᱛᱷᱟ ᱵᱟᱝ ᱪᱟᱞᱟᱣ ᱜᱟᱱᱚᱜ ᱠᱟᱱᱟ᱾ ᱟᱨ ᱡᱚᱛᱚ ᱫᱤᱱ ᱟᱭᱳ ᱢᱮᱱᱟᱭᱟ, ᱩᱱ ᱫᱤᱱ ᱫᱚ ᱱᱟᱜ ᱦᱤᱡᱩᱜ ᱥᱮᱱᱚᱜ ᱦᱩᱭᱩᱜ ᱜᱮᱭᱟ ᱟᱨᱠᱤ᱾ ᱟᱨ ᱴᱷᱤᱠ ᱜᱮᱭᱟ, ᱱᱚᱣᱟ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱢᱮ, ᱵᱞᱚᱜ ᱨᱮ ᱛᱤᱸᱜᱩ ᱨᱮ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱱᱟᱜ ᱠᱷᱟᱱ ᱟᱨᱚ ᱛᱟᱺᱜᱤ ᱨᱮ ᱛᱟᱦᱮᱱ ᱯᱮ, ᱪᱮᱫ ᱠᱚ ᱩᱫᱩᱜ ᱟᱯᱮ ᱠᱟᱱ ᱛᱟᱵᱚᱱᱟ᱾ ᱟᱨ ᱢᱟᱜ ᱢᱚᱬᱮ ᱨᱮ ᱪᱟᱞᱟᱣ ᱦᱩᱭᱩᱜ ᱠᱟᱱᱟ, ᱠᱤᱱᱛᱩ ᱱᱟᱜ ᱠᱷᱟᱱ ᱚᱸᱰᱮᱱᱟᱜ ᱫᱚ ᱱᱟᱜ ᱠᱷᱟᱱ ᱠᱚ ᱡᱩᱫᱤ ᱱᱟᱜ ᱵᱷᱤᱰᱤᱭᱳ ᱠᱚ ᱵᱟᱠᱚ ᱛᱩᱞᱟᱹᱣ ᱦᱚᱪᱚᱣᱟᱜᱼᱟ, ᱛᱟᱦᱚᱞᱮ ᱱᱟᱜ ᱠᱷᱟᱱ ᱵᱟᱹᱧ ᱩᱫᱩᱜ ᱫᱟᱲᱮᱭᱟᱯᱮ ᱛᱟᱵᱚᱱᱟ᱾ ᱠᱤᱱᱛᱩ ᱪᱮᱥᱴᱟᱭᱟᱹᱧ ᱩᱫᱩᱜ ᱨᱮᱱᱟᱜ ᱜᱮ ᱟᱨᱠᱤ, ᱡᱩᱫᱤ ᱠᱚ ᱛᱩᱞᱟᱹᱣ ᱦᱚᱪᱚᱣᱟᱜ ᱠᱷᱟᱱ ᱵᱷᱟᱜᱮ, ᱟᱨ ᱵᱟᱠᱷᱟᱱ ᱫᱚ ᱪᱮᱫ ᱠᱚ ᱱᱟᱜ ᱠᱷᱟᱱ ᱟᱯᱮ ᱫᱚ ᱛᱚᱸᱜᱮ ᱨᱮ ᱛᱟᱦᱮᱱ ᱛᱟᱵᱚᱱ ᱯᱮ᱾ ᱱᱚᱜᱼᱚᱭ ᱛᱚᱨᱟ ᱱᱚᱣᱟ ᱡᱟᱦᱟᱸ ᱦᱚᱨ ᱪᱟᱞᱟᱣ ᱠᱟᱱᱟ, ᱱᱚᱣᱟ ᱫᱚ ᱮᱠᱫᱚᱢ ᱪᱟᱞᱟᱜ ᱠᱟᱱᱟ ᱱᱚᱣᱟ ᱦᱚᱨᱛᱮ ᱤᱧ ᱵᱟᱵᱟ ᱛᱟᱠᱚ ᱚᱲᱟᱜ ᱪᱟᱞᱟᱣ ᱦᱩᱭᱩᱜᱼᱟ, ᱡᱟᱫᱚᱵᱯᱩᱨ ᱵᱚᱞᱟᱠᱟᱴᱟ᱾ ᱟᱨ ᱥᱚᱡᱷᱮ ᱦᱚᱨᱮᱢ ᱪᱟᱞᱟᱣ ᱞᱮᱱᱠᱷᱟᱱ ᱜᱮ ᱧᱟᱢᱚᱜᱼᱟ ᱦᱚᱨ ᱦᱚᱨᱛᱮ ᱱᱚᱣᱟ ᱞᱟᱞᱰᱟᱸᱜᱟ ᱥᱠᱩᱞ ᱧᱟᱢᱚᱜᱼᱟ ᱢᱤᱫᱴᱟᱝ, ᱚᱸᱰᱮ ᱠᱷᱚᱱᱟᱜ ᱡᱚᱡᱚᱢ ᱛᱤ ᱥᱮᱫ ᱟᱹᱪᱩᱨ ᱦᱩᱭᱩᱜᱼᱟ᱾ ᱴᱷᱤᱠ ᱜᱮᱭᱟ ᱜᱟᱛᱮ ᱠᱚ᱾ ᱱᱚᱜᱼᱚᱭ ᱛᱚᱨᱟ ᱵᱚᱞᱟᱠᱟᱴᱟ ᱟᱹᱛᱩ ᱯᱮ ᱧᱮᱞ ᱧᱟᱢ ᱮᱫᱟ, ᱥᱮᱴᱮᱨᱚᱜ ᱠᱟᱱᱟ᱾ ᱟᱨ ᱱᱚᱜᱼᱚᱭ ᱛᱚᱨᱟ ᱱᱚᱰᱮᱱᱟᱜ ᱯᱚᱨᱚᱵᱽ ᱠᱚ ᱮᱱᱮᱡᱼᱟ, ᱱᱚᱜᱼᱚᱭ ᱥᱟᱡᱟᱣ ᱠᱟᱫᱟ ᱠᱚ᱾ ᱟᱞᱮ ᱫᱚ ᱱᱚᱜᱼᱚ ᱱᱚᱰᱮ ᱞᱮ ᱟᱹᱪᱩᱨᱚᱜᱼᱟ, ᱱᱚᱜᱼᱚ ᱱᱚᱰᱮ ᱜᱚᱞᱟᱜᱷᱟᱴᱟ ᱟᱛᱳ᱾ ᱦᱳᱭ, ᱥᱠᱩᱞ ᱱᱚᱜᱼᱚ ᱱᱚᱰᱮ ᱢᱮᱱᱟᱜᱼᱟ, ᱱᱤᱥᱪᱤᱱᱛᱚᱯᱩᱨ ᱥᱠᱩᱞ ᱧᱩᱛᱩᱢ ᱫᱚ ᱦᱟᱸᱜ ᱠᱷᱟᱱ ᱟᱨᱠᱤ᱾ ᱱᱚᱰᱮ ᱜᱮᱞᱮ ᱱᱚᱜᱼᱚᱭ ᱠᱟᱨᱚᱱ ᱱᱚᱰᱮ ᱜᱮ ᱯᱟᱹᱦᱤᱞ ᱞᱮ ᱯᱟᱲᱦᱟᱣ ᱠᱟᱱ ᱛᱟᱦᱮᱸᱫ ᱱᱚᱣᱟ ᱥᱠᱩᱞ ᱨᱮ, ᱟᱛᱳ ᱨᱮ᱾ ᱱᱤᱛᱚᱜ ᱫᱚ ᱵᱚᱫᱚᱞ ᱦᱮᱡ ᱟᱠᱟᱱᱟ᱾ ᱵᱚᱫᱚᱞ ᱦᱮᱡ ᱟᱠᱟᱱᱟ᱾ ᱟᱨ ᱱᱚᱜᱼᱚᱭ ᱛᱚᱨᱟᱝ ᱱᱚᱜᱼᱚ ᱱᱟ ᱯᱩᱠᱷᱨᱤ, ᱱᱚᱣᱟ ᱯᱩᱠᱷᱨᱤ ᱨᱮᱜᱮ ᱩᱱᱫᱤᱱ ᱞᱮ ᱯᱟᱭᱨᱟ ᱵᱟᱲᱟᱜ ᱠᱟᱱ ᱛᱟᱦᱮᱸᱫ᱾ ᱦᱮᱸ᱾ ᱪᱚᱞᱚ ᱛᱚᱨᱟᱝ, ᱱᱚᱜᱼᱚᱭ ᱛᱚᱨᱟᱝ ᱮᱠᱫᱚᱢ ᱜᱚᱞᱟᱜᱷᱟᱴᱟ ᱠᱩᱞᱦᱤ ᱵᱚᱞᱚᱱ ᱠᱟᱱᱟ ᱱᱤᱛᱚᱜ ᱫᱚ᱾ ᱟᱨ ᱴᱳᱴᱳ ᱨᱤᱧ ᱫᱮᱡ ᱠᱟᱱᱟ ᱛᱚ, ᱫᱚᱢᱮ ᱫᱟᱠᱟᱲ ᱫᱩᱠᱲᱩᱜ ᱠᱟᱱᱟ᱾ ᱢᱟᱱᱮ ᱤᱧ ᱵᱟᱵᱟ ᱚᱲᱟᱜ ᱫᱚ ᱮᱠᱫᱚᱢ ᱤᱭᱟᱹ ᱨᱮᱜᱮ, ᱯᱳᱭᱞᱳ ᱨᱮᱜᱮ ᱧᱟᱢᱚᱜᱼᱟ᱾ ᱱᱤᱛᱚᱜ ᱫᱚ ᱡᱷᱚᱛᱚ ᱫᱚᱢᱮ ᱠᱚ ᱛᱩᱯᱩ ᱦᱮᱡ ᱮᱱᱟ ᱠᱚ, ᱩᱢ ᱯᱷᱟᱨᱪᱟ ᱦᱮᱡ ᱮᱱᱟ ᱠᱚ᱾ ᱟᱨ ᱱᱚᱜᱼᱚᱭ ᱮᱠᱫᱚᱢ ᱠᱩᱞᱦᱤ ᱥᱮᱴᱮᱨᱚᱜ ᱠᱟᱱᱟ᱾ ᱟᱨ ᱱᱚᱣᱟ ᱫᱷᱟᱨᱮ ᱛᱮ ᱱᱚᱜᱼᱚᱭ ᱧᱮᱞ ᱫᱟᱯᱮ, ᱱᱚᱣᱟ ᱫᱚ ᱱᱚᱜᱼᱚᱭ ᱛᱚᱨᱟ ᱤᱧ ᱵᱟᱵᱟ ᱛᱟᱠᱚ ᱚᱲᱟᱜ ᱛᱚᱨᱟ ᱱᱚᱜᱼᱚᱭ ᱡᱟᱦᱟᱸ ᱵᱤᱨ ᱯᱮ ᱧᱮᱞ ᱫᱟ, ᱟᱨ ᱱᱚᱰᱮ ᱞᱮ ᱟᱬᱜᱚᱱᱟ ᱟᱞᱮ ᱫᱚ᱾ ᱱᱚᱜᱼᱚᱭ ᱱᱚᱰᱮ ᱱᱩᱠᱩ ᱠᱚ ᱫᱩᱲᱩᱵ ᱠᱟᱱᱟ, ᱵᱮᱥ ᱵᱮᱥ᱾ ᱱᱚᱜᱼᱚᱭ ᱪᱮᱫᱠᱟ ᱠᱚ ᱪᱷᱟᱢᱰᱟ ᱠᱟᱫᱟ, ᱯᱮᱲᱟ ᱠᱚᱠᱚ ᱦᱮᱡ ᱠᱟᱱᱟ᱾ ᱴᱷᱤᱠ ᱜᱮᱭᱟ᱾ ᱟᱨ ᱱᱚᱛᱮ ᱨᱮ ᱱᱩᱠᱩ ᱠᱩᱞᱦᱤ ᱨᱮᱜᱮ ᱠᱚ ᱫᱩᱲᱩᱵ ᱠᱟᱱᱟ᱾ ᱱᱩᱭ ᱛᱟᱨᱟᱱ ᱦᱚᱯᱚᱱ ᱡᱷᱤ ᱢᱮᱱᱟᱭᱟ, ᱵᱟᱨᱭᱟ ᱡᱷᱤ ᱛᱟᱹᱠᱤᱱ ᱢᱮᱱᱟᱜ ᱠᱤᱱᱟ, ᱛᱟᱞᱟ ᱨᱮ ᱤᱧ ᱟᱭᱳ ᱢᱮᱱᱟᱭᱟ᱾ ᱠᱚᱭᱚᱜ ᱫᱟᱨᱟᱢ ᱠᱟᱫᱟ ᱠᱚ, ᱞᱟᱹᱭ ᱫᱟᱠᱚ ᱜᱤᱫᱽᱨᱟᱹ ᱠᱚ ᱛᱤᱨᱮᱠᱚ ᱦᱤᱡᱩᱜᱼᱟ᱾ ᱱᱩᱠᱤᱱ ᱡᱷᱤ ᱛᱟᱹᱠᱤᱱ ᱦᱚᱸᱠᱚ ᱱᱮᱣᱛᱟ ᱟᱠᱟᱫ ᱠᱤᱱᱟ, ᱟᱫᱚ ᱠᱩᱢᱟᱹᱝ ᱛᱟᱹᱠᱤᱱ ᱫᱚ ᱵᱟᱹᱱᱩᱜ ᱠᱤᱱᱟ ᱟᱨᱠᱤ᱾ ᱟᱨ ᱱᱚᱜᱼᱚᱭ ᱛᱚᱨᱟ ᱱᱚᱝᱠᱟ ᱚᱲᱟᱜ ᱯᱮ ᱧᱮᱞ ᱮᱫᱟ, ᱱᱚᱜᱼᱚᱭ ᱱᱚᱣᱟ ᱫᱚ ᱢᱟᱨᱟᱝ ᱫᱟᱫᱩ ᱛᱟᱠᱚ ᱚᱲᱟᱜ, ᱱᱚᱜᱼᱚ ᱱᱟ ᱡᱟᱦᱟᱸ ᱧᱮᱞᱚᱜ ᱠᱟᱱᱟ᱾ ᱟᱨ ᱦᱟᱱᱟ ᱫᱷᱟᱨᱮ ᱫᱚ ᱦᱩᱰᱤᱧ ᱫᱟᱫᱩ ᱛᱟᱠᱚ ᱚᱲᱟᱜ, ᱚᱱᱮ ᱯᱮᱱᱰᱮᱞ ᱞᱮᱠᱟ ᱡᱟᱦᱟᱸ ᱢᱮᱱᱟᱜ, ᱯᱮᱲᱟ ᱯᱟᱹᱲᱦᱟᱹ ᱠᱚᱠᱚ ᱦᱮᱡ ᱠᱟᱱᱟ᱾ ᱟᱨ ᱱᱚᱛᱮ ᱨᱮᱫᱚ ᱱᱚᱜᱼᱚᱭ ᱛᱚᱨᱟ ᱱᱚᱣᱟ ᱫᱚ ᱤᱧ ᱵᱟᱵᱟ ᱛᱟᱠᱚ ᱚᱲᱟᱜ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱡᱚᱛᱚ ᱜᱮ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱡᱚᱦᱟᱨ ᱛᱟᱦᱮᱱᱟ᱾ ᱟᱨ ᱥᱟᱱᱟᱢ ᱠᱚᱜᱮ ᱧᱮᱞ ᱛᱟᱵᱚᱱ ᱯᱮ ᱱᱚᱣᱟ ᱵᱷᱤᱰᱤᱭᱳ᱾ ᱛᱚ ᱦᱚᱞᱟ ᱫᱚ ᱢᱟᱜ ᱢᱚᱬᱮ ᱦᱩᱭᱱᱟ, ᱟᱹᱰᱤ ᱜᱟᱱᱮ ᱫᱟᱜ ᱠᱮᱫᱟ ᱟᱨ ᱛᱩᱞᱟᱹ ᱦᱚᱸ ᱵᱟᱹᱧ ᱛᱩᱞᱟᱹ ᱫᱟᱲᱮᱭᱟᱫᱟ ᱵᱷᱤᱰᱤᱭᱳ᱾ ᱟᱨ ᱥᱮᱛᱟᱜ ᱢᱟ ᱞᱟᱹᱭ ᱠᱟᱜ ᱯᱮᱭᱟᱹᱧ, ᱥᱮᱛᱟᱜ ᱫᱚ ᱵᱚᱸᱜᱟ ᱵᱩᱨᱩ ᱚᱠᱛᱚ, ᱢᱟᱱᱮ ᱯᱷᱮᱰ ᱠᱷᱚᱱᱟᱜ ᱜᱮ ᱱᱟᱭᱠᱮ ᱚᱲᱟᱜ ᱤᱫᱤ ᱠᱷᱚᱱ ᱜᱮ ᱵᱚᱸᱜᱟ ᱠᱚ ᱦᱮᱡ ᱠᱟᱱᱟ, ᱟᱨ ᱚᱸᱰᱮ ᱡᱟᱦᱮᱨ ᱨᱮᱱᱟᱜ ᱫᱚ ᱵᱟᱠᱚ ᱛᱩᱞᱟᱹᱣ ᱦᱚᱪᱚ ᱟᱫᱟ ᱟᱨᱠᱤ᱾ ᱟᱨ ᱛᱟᱨᱟᱥᱤᱧ ᱦᱚᱸ ᱛᱩᱞᱟᱹᱣ ᱦᱩᱭ ᱠᱚᱜᱼᱟ, ᱛᱟᱨᱟᱥᱤᱧ, ᱟᱨ ᱛᱟᱨᱟᱥᱤᱧ ᱱᱚᱝᱠᱟᱭ ᱫᱟᱜ ᱠᱮᱫᱟ, ᱱᱚᱝᱠᱟᱭ ᱦᱚᱭ ᱠᱮᱫᱟ, ᱢᱟᱱᱮ ᱵᱟᱱ ᱠᱮᱫᱟ, ᱯᱩᱨᱟᱹ ᱯᱚᱨᱚᱵᱽ ᱮᱱᱮᱡ ᱜᱮ ᱪᱟᱵᱟᱭᱮᱱᱟ, ᱢᱟᱹᱴᱤᱭᱮᱱᱟ᱾ ᱟᱨ ᱦᱚᱸᱜᱼᱚᱭ ᱛᱮᱦᱮᱧ ᱫᱚ ᱱᱟᱜ ᱵᱮᱨᱮᱫ ᱵᱟᱲᱟ ᱠᱟᱛᱮ ᱫᱚ ᱥᱮᱛᱟᱜ ᱠᱟᱱᱟ, ᱟᱨ ᱱᱚᱣᱟ ᱫᱚ ᱦᱚᱸᱜᱼᱚᱭ ᱚᱲᱟᱜ ᱯᱮ ᱧᱮᱞ ᱧᱟᱢ ᱮᱫᱟ, ᱱᱚᱣᱟ ᱫᱚ ᱡᱷᱤᱭᱟᱜ ᱚᱲᱟᱜ ᱟᱨᱠᱤ᱾ ᱟᱞᱮ ᱨᱮᱱ ᱜᱮ, ᱢᱟᱱᱮ ᱵᱟᱵᱟ ᱛᱟᱹᱠᱤᱱ ᱫᱚ ᱵᱟᱨ ᱵᱚᱭᱦᱟᱜ ᱟᱹᱠᱤᱱ, ᱢᱟᱱᱮ ᱤᱧ ᱵᱟᱵᱟ ᱟᱨ ᱡᱷᱤ᱾ ᱟᱨ ᱱᱚᱣᱟ ᱫᱚ ᱡᱷᱤᱭᱟᱜ ᱚᱲᱟᱜ ᱠᱟᱱᱟ, ᱟᱨ ᱱᱚᱰᱮ ᱡᱷᱤ ᱨᱮᱱ ᱯᱮᱭᱟ ᱢᱮᱱᱟᱜ ᱠᱚᱣᱟ, ᱢᱤᱫᱴᱟᱝ ᱫᱟᱫᱟ ᱢᱮᱱᱟᱭᱟ ᱟᱨ ᱵᱟᱨᱭᱟ ᱫᱚ ᱠᱟᱹᱴᱤᱡ ᱜᱮᱭᱟ ᱠᱤᱱ ᱤᱧ ᱠᱷᱚᱱ᱾ ᱛᱚ ᱱᱩᱠᱩ ᱠᱚᱠᱚ ᱦᱮᱡ ᱠᱟᱱᱟ ᱠᱚ ᱟᱨᱠᱤ, ᱢᱮᱱᱟᱜ ᱠᱚᱣᱟ ᱩᱱᱠᱩ ᱥᱮᱫ ᱜᱮ᱾ ᱟᱫᱚ ᱡᱷᱤ ᱧᱮᱧᱮᱞ ᱞᱮ ᱦᱮᱡ ᱠᱟᱱᱟᱞᱮ᱾ ᱟᱨ ᱦᱚᱸᱜᱼᱚᱭ ᱛᱟᱨᱟᱱ ᱚᱲᱟᱜ ᱫᱩᱣᱟᱹᱨ ᱯᱮ ᱧᱮᱞ ᱧᱟᱢᱮᱫ ᱛᱟᱠᱚᱣᱟ, ᱟᱨ ᱩᱞ ᱫᱚᱢᱮ ᱡᱚ ᱠᱟᱱ ᱛᱟᱠᱚᱣᱟ ᱚᱱᱮ ᱛᱟᱨᱟᱱ, ᱦᱟᱱᱮ ᱛᱟᱨᱟᱱ ᱫᱟᱨᱮ᱾ ᱛᱚ ᱚᱸᱰᱮ ᱠᱷᱚᱱᱟᱜ ᱜᱮᱞᱮ ᱛᱤᱭᱳᱜ ᱠᱟᱫᱟ, ᱡᱚᱢ ᱞᱟᱹᱜᱤᱫ ᱟᱞᱮ᱾ ᱚᱱᱮ ᱛᱚᱨᱟ ᱧᱮᱞ ᱧᱟᱢ ᱫᱟᱯᱮ ᱪᱮᱫ ᱞᱮᱠᱟ ᱫᱟᱨᱮ ᱛᱟᱠᱚ, ᱩᱞ ᱫᱟᱨᱮ᱾ ᱦᱚᱸᱜᱼᱚ ᱱᱚᱝᱠᱟᱛᱮ, ᱦᱚᱸᱜᱼᱚ ᱱᱚᱝᱠᱟᱛᱮ ᱟᱹᱰᱤ ᱢᱟᱨᱟᱝ ᱡᱟᱭᱜᱟ ᱛᱟᱠᱚ ᱱᱚᱝᱠᱟᱛᱮ᱾ ᱟᱨ ᱱᱩᱜᱼᱩᱭ ᱡᱷᱤ ᱧᱮᱞᱮ ᱠᱟᱱᱟ ᱯᱮ, ᱡᱷᱤ ᱫᱚ ᱵᱚᱭᱚᱥ ᱦᱩᱭ ᱠᱟᱱ ᱛᱟᱭᱟ, ᱵᱟᱭ ᱫᱟᱲᱮᱭᱟᱜᱼᱟ ᱱᱤᱛᱚᱜ ᱫᱚ ᱟᱡᱛᱮ ᱟᱨᱠᱤ᱾ ᱱᱩᱜᱼᱩᱭ ᱛᱟᱨᱟᱱ ᱡᱷᱤ ᱦᱚᱸᱜᱼᱚ ᱱᱚᱝᱠᱟ ᱵᱟᱹᱭ ᱵᱟᱹᱭᱛᱮ ᱠᱩᱰᱩ ᱠᱩᱰᱩ ᱛᱮ ᱛᱟᱲᱟᱢᱟᱭ᱾ ᱟᱨ ᱱᱩᱠᱤᱱ ᱵᱟᱨᱭᱟ ᱠᱤᱱ ᱫᱩᱲᱩᱵ ᱠᱟᱱᱟ, ᱱᱩᱠᱤᱱ ᱦᱚᱸ ᱡᱷᱤ ᱛᱟᱹᱠᱤᱱ ᱜᱮ ᱟᱨᱠᱤ᱾ ᱟᱨ ᱦᱟᱱᱛᱮ ᱨᱮ ᱛᱟᱭ ᱧᱮᱞ ᱧᱟᱢ ᱠᱟᱱᱟ ᱯᱮ, ᱤᱧ ᱟᱭᱳ ᱫᱩᱲᱩᱵ ᱠᱟᱱᱟ᱾ ᱟᱫᱚᱞᱮ ᱥᱮᱴᱮᱨ ᱥᱮᱴᱮᱨ ᱦᱤᱨᱤ ᱠᱟᱱᱟ, ᱦᱮᱡ ᱠᱟᱱᱟᱞᱮ, ᱩᱞ ᱞᱮ ᱛᱤᱭᱳᱜ ᱠᱟᱫᱟ ᱱᱚᱰᱮ ᱠᱷᱚᱱᱟᱜ, ᱢᱟᱱᱮ ᱧᱩᱨᱩ ᱪᱟᱵᱟᱭᱮᱱ ᱛᱟᱠᱚᱣᱟ᱾ ᱟᱨ ᱫᱚᱢᱮ ᱥᱤᱵᱤᱞ ᱛᱟᱠᱚᱣᱟ᱾ ᱟᱨ ᱩᱱᱤ ᱵᱟᱹᱦᱩ ᱜᱮᱫ ᱫᱟᱭ, ᱩᱞ ᱞᱮ ᱡᱚᱢ ᱦᱚᱪᱚ ᱞᱮ ᱞᱟᱹᱜᱤᱫ, ᱦᱟᱯᱮ ᱥᱮ ᱠᱷᱟᱱ ᱚᱱᱟ ᱵᱮᱨᱮᱞ ᱜᱮᱞᱮ ᱡᱚᱢ ᱞᱟᱹᱜᱤᱫ ᱟᱞᱮ᱾ ᱟᱨ ᱱᱚᱜᱼᱚᱭ ᱛᱟᱨᱟᱱ ᱫᱟᱫᱟ ᱛᱟᱠᱚ ᱚᱲᱟᱜ᱾ ᱚᱱᱠᱟ ᱵᱷᱤᱛᱨᱤ ᱥᱮᱫ ᱫᱚ ᱟᱫᱚ ᱵᱟᱹᱧ ᱵᱚᱞᱚᱱ ᱠᱟᱱ ᱛᱟᱵᱚᱱᱟ᱾ ᱱᱚᱜᱼᱚ ᱱᱚᱝᱠᱟ ᱛᱮ ᱱᱚᱜᱼᱚᱭ ᱛᱟᱨᱟ ᱚᱲᱟᱜ ᱛᱟᱠᱚ᱾ ᱱᱚᱜᱼᱚ ᱱᱚᱝᱠᱟ ᱛᱮ, ᱱᱚᱜᱼᱚᱭ ᱧᱮᱞ ᱫᱟᱯᱮ, ᱱᱚᱝᱠᱟ ᱛᱮ ᱚᱲᱟᱜ ᱛᱟᱠᱚ, ᱱᱚᱝᱠᱟ ᱛᱮ ᱚᱲᱟᱜ ᱛᱟᱠᱚ, ᱱᱚᱜᱼᱚ ᱱᱚᱝᱠᱟ ᱛᱮ᱾ ᱟᱨ ᱫᱩᱣᱟᱹᱨ ᱫᱚ ᱢᱤᱫᱴᱟᱝ ᱜᱮ᱾ ᱟᱫᱚ ᱥᱮᱛᱟᱜ ᱥᱮᱛᱟᱜ ᱡᱷᱤ ᱞᱮ ᱦᱤᱨᱤᱭᱮ ᱠᱟᱱᱟᱞᱮ᱾ ᱥᱮᱛᱟᱜ ᱥᱮᱛᱟᱜ ᱡᱷᱤ ᱞᱮ ᱦᱤᱨᱤᱭᱮ ᱠᱟᱱᱟ ᱟᱨ ᱩᱞ ᱞᱮ ᱡᱚᱢ ᱞᱟᱹᱜᱤᱫᱼᱟ᱾ ᱫᱚᱢᱮ ᱥᱤᱵᱤᱞ ᱛᱟᱠᱚ ᱩᱞ ᱫᱚ, ᱢᱟᱱᱮ ᱫᱟᱨᱮ ᱫᱚ ᱟᱹᱰᱤ ᱟᱢᱫᱟ ᱢᱮᱱᱟᱜᱼᱟ ᱟᱨ ᱵᱟᱠᱚ ᱛᱟᱦᱮᱱ ᱜᱮᱭᱟ᱾ ᱩᱱᱤ ᱫᱟᱫᱟ ᱛᱟᱦᱮᱱᱟᱭ ᱟᱱᱫᱩᱞ ᱨᱮ, ᱟᱨ ᱦᱩᱰᱤᱧ ᱵᱚᱭᱦᱟᱭ ᱛᱟᱦᱮᱱᱟ ᱤᱭᱟᱹ ᱨᱮ, ᱱᱩᱭ ᱦᱩᱰᱤᱧ ᱵᱟᱹᱵᱩᱭ ᱛᱟᱦᱮᱱᱟᱭ ᱥᱟᱸᱛᱨᱟᱜᱟᱹᱪᱷᱤ ᱨᱮ᱾ ᱟᱨ ᱛᱟᱞᱟᱭᱤᱡ ᱫᱚ ᱛᱟᱦᱮᱱᱟᱭ ᱱᱚᱸᱰᱮ ᱜᱮ ᱚᱲᱟᱜ ᱨᱮ, ᱫᱤᱥᱚᱢ ᱨᱮ᱾ ᱟᱨ ᱩᱱᱤ ᱡᱷᱤ ᱢᱮᱱᱟᱭᱟ ᱟᱨᱠᱤ, ᱧᱮᱞ ᱵᱟᱲᱟᱭᱮᱭᱟᱭ᱾ ᱟᱨ ᱪᱚᱞᱚ ᱱᱟᱜ ᱠᱷᱟᱱ ᱟᱫᱚ ᱛᱮᱦᱮᱧ ᱫᱚ ᱚᱲᱟᱜ ᱪᱟᱞᱟᱣ ᱦᱩᱭᱩᱜᱼᱟ᱾ ᱟᱨ ᱱᱚᱸᱰᱮ ᱞᱟᱜᱽᱬᱮ ᱠᱚ ᱮᱱᱮᱡ ᱠᱟᱱ ᱛᱟᱦᱮᱸᱫ, ᱛᱚ ᱞᱟᱜᱽᱬᱮ ᱱᱟᱜ ᱤᱧ ᱚᱱᱛᱮ ᱞᱟᱜᱽᱬᱮ ᱮᱱᱮᱡ ᱥᱮᱫ ᱪᱟᱞᱟᱣ ᱦᱩᱭᱩᱜᱼᱟ᱾ ᱟᱨ ᱚᱸᱰᱮᱱᱟᱜ ᱢᱤᱫ ᱵᱟᱨ ᱪᱤᱛᱟᱹᱨ ᱠᱚ ᱱᱟᱜ ᱧᱮᱞ ᱛᱟᱵᱚᱱ ᱯᱮ, ᱵᱷᱤᱰᱤᱭᱳ ᱠᱚ ᱠᱟᱹᱴᱤᱡ ᱤᱧ ᱩᱫᱩᱜ ᱟᱯᱮ ᱛᱟᱵᱚᱱᱟ᱾ ᱴᱷᱤᱠ ᱜᱮᱭᱟ, ᱪᱚᱞᱚ ᱚᱱᱛᱮ ᱜᱤᱧ ᱪᱟᱞᱟᱜ ᱠᱟᱱᱟ ᱟᱨᱠᱤ᱾ ᱱᱩᱠᱩ ᱧᱮᱞᱚᱜ ᱠᱟᱱᱟ ᱯᱮ, ᱱᱩᱭ ᱫᱚ ᱤᱧ ᱟᱭᱳ ᱠᱟᱱᱟᱭ, ᱟᱨ ᱱᱩᱠᱤᱱ ᱡᱷᱤ ᱛᱟᱹᱠᱤᱱ, ᱱᱩᱠᱤᱱ ᱫᱚ ᱤᱧ ᱦᱚᱯᱚᱱ ᱫᱟᱫᱩ ᱨᱮᱱ, ᱢᱟᱱᱮ ᱵᱟᱹᱧ ᱞᱟᱹᱭ ᱛᱟᱵᱚᱱᱟ, ᱟᱵᱚ, ᱟᱞᱮ ᱤᱭᱟᱹ, ᱤᱧ ᱜᱚᱲᱚᱢ ᱦᱟᱲᱟᱢ ᱛᱟᱠᱚ ᱠᱚ ᱥᱟᱛᱴᱤ ᱟᱠᱚ, ᱛᱚ ᱩᱱᱤ ᱦᱚᱯᱚᱱ ᱫᱟᱫᱩ ᱨᱮᱱ ᱱᱩᱠᱤᱱ ᱵᱟᱨᱭᱟ ᱡᱷᱤ ᱛᱟᱹᱠᱤᱱ ᱠᱤᱱ ᱦᱮᱡ ᱠᱟᱱᱟ, ᱟᱨ ᱱᱩᱠᱩ ᱫᱚ ᱜᱚᱲᱚᱢ ᱠᱩᱲᱤ ᱛᱟᱠᱚ ᱩᱱᱤ ᱫᱚ ᱡᱟᱹᱱᱤᱡ᱾ ᱟᱨ ᱱᱚᱜᱼᱚᱭ ᱛᱚᱨᱟᱱ, ᱟᱨ ᱱᱚᱛᱮ ᱨᱮ ᱤᱧ ᱟᱭᱳ ᱫᱩᱲᱩᱵ ᱠᱟᱱᱟ, ᱟᱫᱚ ᱡᱚᱛᱚ ᱜᱮ ᱡᱷᱤ ᱧᱮᱧᱮᱞ ᱞᱮ ᱦᱮᱡ ᱠᱟᱱᱟ᱾ ᱚᱱᱛᱮ ᱨᱮ ᱪᱮᱫ ᱞᱮᱠᱟ ᱫᱚᱝ, ᱤᱭᱟᱹ, ᱞᱟᱜᱽᱬᱮ ᱠᱚ ᱮᱱᱮᱡ ᱠᱟᱱᱟ, ᱫᱚᱢᱮ ᱪᱮᱦᱨᱟ ᱞᱟᱜᱽᱬᱮ ᱠᱚ ᱮᱱᱮᱡ ᱠᱟᱱᱟ᱾ ᱟᱫᱚ ᱚᱱᱛᱮ ᱜᱮ ᱪᱟᱞᱟᱣ ᱦᱩᱭᱩᱜᱼᱟ ᱟᱨᱠᱤ, ᱟᱠᱷᱲᱟ ᱥᱮᱫ ᱠᱟᱹᱴᱤᱡ, ᱠᱟᱹᱴᱤᱡ ᱮᱱᱮᱡ ᱦᱩᱭᱩᱜᱼᱟ᱾ ᱟᱨ ᱦᱚᱞᱟᱱᱟᱜ ᱨᱟᱹᱥᱠᱟᱹ ᱯᱷᱩᱨᱛᱤ, ᱦᱚᱞᱟ ᱫᱚ ᱫᱚᱢᱮ ᱦᱚᱲ ᱠᱚ ᱡᱟᱣᱨᱟ ᱠᱚᱜᱼᱟ, ᱠᱚᱴᱷᱤᱱ ᱦᱚᱲ ᱠᱚ ᱡᱟᱣᱨᱟ ᱠᱚᱜᱼᱟ᱾ ᱛᱚ ᱱᱚᱝᱠᱟᱭ ᱫᱟᱜ ᱮ ᱫᱟᱜ ᱠᱮᱫᱟ, ᱱᱚᱝᱠᱟᱭ ᱫᱟᱜ ᱠᱮᱫᱟ, ᱛᱟᱨᱯᱚᱨᱮ ᱟᱫᱚ ᱡᱚᱛᱚ ᱵᱷᱟᱱᱰᱩᱞ ᱪᱟᱵᱟᱭᱮᱱᱟ᱾ ᱚᱱᱟᱛᱮ ᱟᱹᱰᱤ ᱦᱚᱲᱟᱜ ᱨᱟᱹᱥᱠᱟᱹ ᱨᱚᱢᱚᱡᱽ ᱠᱚ ᱤᱭᱟᱹᱭᱮᱱ ᱛᱟᱠᱚᱣᱟ, ᱢᱟᱱᱮ ᱪᱟᱵᱟᱭᱮᱱ ᱛᱟᱠᱚᱣᱟ᱾ ᱫᱚᱢᱮ ᱯᱮᱲᱟ ᱠᱚᱠᱚ ᱞᱟᱹᱭᱟᱫ ᱠᱚ ᱛᱟᱦᱮᱸᱫ, ᱟᱛᱳ ᱨᱮ ᱟᱛᱳ ᱯᱮᱨᱮᱡ, ᱟᱨ ᱠᱚᱴᱷᱤᱱ ᱵᱷᱟᱹᱜᱤ ᱦᱩᱭ ᱠᱚᱜᱼᱟ ᱟᱨᱠᱤ᱾ ᱡᱟᱭᱦᱳᱠ, ᱛᱟᱭᱚᱢ ᱫᱟᱨᱟᱢ ᱟᱨᱚ ᱧᱮᱞ ᱦᱩᱭᱩᱜᱼᱟ ᱠᱷᱟᱡ᱾ ᱪᱮᱫ ᱛᱟᱢ ᱧᱩᱛᱩᱢ ᱞᱟᱹᱭ ᱢᱮᱥᱮ? ᱤᱧᱟᱹᱜ? ᱧᱩᱛᱩᱢ ᱞᱟᱹᱭ ᱛᱟᱢ ᱢᱟ᱾ ᱞᱟᱠᱷᱤ ᱢᱩᱨᱢᱩ᱾ ᱪᱮᱫ ᱛᱟᱢ? ᱞᱟᱠᱷᱤ ᱢᱩᱨᱢᱩ᱾ ᱚ, ᱞᱟᱠᱷᱤ ᱢᱩᱨᱢᱩ ᱛᱟᱭ ᱧᱩᱛᱩᱢ᱾ ᱞᱩᱠᱷᱤ ᱢᱩᱨᱢᱩ᱾ ᱦᱮᱸ᱾ ᱞᱟᱠᱷᱤ ᱢᱩᱨᱢᱩ᱾ ᱦᱳᱭ, ᱦᱳᱭ᱾ ᱟᱨ ᱚᱠᱟ ᱨᱮ ᱛᱟᱯᱮ ᱚᱲᱟᱜ? ᱟᱞᱮ ᱵᱤᱨᱰᱤᱦᱤ᱾ ᱦᱮᱸ? ᱵᱤᱨᱰᱤᱦᱤ᱾ ᱵᱤᱨᱰᱤᱦᱤ? ᱦᱳᱭ᱾ ᱚ, ᱵᱟᱠᱚ ᱜᱮᱨᱟ ᱚᱱᱟ ᱫᱚ᱾ ᱪᱮᱫ ᱮᱢ ᱡᱚᱢ, ᱠᱷᱟᱹᱡᱟᱹᱲᱤᱢ ᱡᱚᱢ ᱠᱟᱫᱟ? ᱦᱮᱸ᱾ ᱚ, ᱧᱮᱞᱮ ᱠᱟᱱᱟ ᱯᱮ, ᱱᱤᱛᱚᱜ ᱯᱮ ᱧᱮᱞᱮ ᱠᱟᱱᱟ, ᱟᱨ ᱛᱤᱱ ᱫᱤᱱ ᱛᱮᱱᱟᱜ ᱛᱤᱱ ᱢᱟᱨᱟᱝ ᱦᱟᱨᱟᱜᱼᱟ᱾ ᱦᱮᱸ ᱥᱮ? ᱟᱹᱰᱤ ᱢᱟᱨᱟᱝ ᱦᱟᱨᱟ ᱜᱚᱫᱚᱜ ᱢᱟ, ᱦᱳᱭ᱾ ᱦᱳᱭ᱾ ᱴᱷᱤᱠ ᱜᱮᱭᱟ, ᱱᱚᱣᱟ ᱵᱷᱞᱚᱜ ᱨᱮ ᱛᱚᱸᱜᱮ ᱛᱟᱦᱮᱱ ᱛᱟᱵᱚᱱ ᱯᱮ᱾ ᱱᱩᱠᱩ ᱫᱚ ᱮᱱᱮᱡ ᱮᱱᱮᱡ ᱛᱮ ᱢᱟᱹᱡᱷᱤ ᱪᱷᱟᱴᱠᱟ ᱥᱮᱫ ᱠᱚ ᱪᱟᱞᱟᱜ ᱞᱟᱜᱟᱭ ᱯᱮ, ᱟᱫᱚ ᱞᱟᱜᱟᱭ ᱯᱮ᱾ ᱞᱟᱜᱟᱭ ᱯᱮ᱾ ᱟᱨᱚ ᱢᱮᱱᱟᱜᱼᱟ, ᱢᱟ, ᱢᱟ, ᱢᱟ᱾ ᱞᱟᱜᱟᱭ ᱯᱮ, ᱟᱨᱚ ᱢᱚᱪᱟ᱾ ᱟᱨᱚ ᱠᱚ ᱢᱚᱪᱟ, ᱞᱟᱜᱟᱭ ᱯᱮ, ᱞᱟᱜᱟᱭ ᱯᱮ᱾